ᱞᱩᱢᱟᱹᱝ ᱫᱚ ᱯᱟᱹᱛᱱᱤ ᱠᱷᱚᱱ ᱠᱚ ᱞᱩᱢᱟᱹᱝ ᱠᱚ ᱛᱚᱞᱚᱜᱼᱟ᱾ ᱛᱚ, ᱥᱟᱱᱟᱢ ᱠᱚ ᱡᱚᱦᱟᱨ ᱜᱮ, ᱟᱨ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚᱧ ᱥᱮᱴᱮᱨ ᱟᱠᱟᱱᱟ ᱵᱚᱞᱚᱫᱽᱯᱩᱨ᱾ ᱫᱮᱞᱟ ᱵᱚᱱ ᱱᱚᱰᱮ ᱵᱚᱱ ᱧᱮᱞ ᱠᱚᱣᱟ ᱪᱮᱫ ᱞᱮᱠᱟ ᱞᱩᱢᱟᱹᱝ ᱠᱚ ᱟᱰᱟᱭᱮᱫ ᱠᱚᱣᱟ᱾ ᱵᱚᱭᱦᱟ ᱠᱚ, ᱱᱚᱜᱼᱚ ᱱᱟ ᱫᱟᱨᱮ ᱵᱚ ᱧᱮᱞᱮᱫᱼᱟ, ᱱᱚᱜᱼᱚ ᱱᱟ ᱫᱟᱨᱮ ᱨᱮᱜᱮ ᱞᱩᱢᱟᱹᱝ ᱯᱟᱹᱛᱱᱤ ᱫᱚᱠᱚ ᱟᱰᱟᱭᱮᱫ ᱠᱚᱣᱟ᱾ ᱛᱚ ᱱᱚᱰᱮ ᱜᱮ ᱟᱹᱰᱤ ᱢᱟᱨᱟᱝ ᱡᱟᱭᱜᱟ ᱛᱮᱠᱚ ᱪᱟᱥ ᱟᱠᱟᱫ ᱠᱚᱣᱟ ᱞᱩᱢᱟᱹᱝ᱾ ᱛᱚ ᱫᱮᱞᱟ ᱩᱱᱠᱩ ᱞᱩᱢᱟᱹᱝ ᱵᱚ ᱧᱮᱞ ᱠᱚᱣᱟ ᱪᱮᱫ ᱞᱮᱠᱟ ᱠᱚ, ᱚᱱᱟ ᱦᱩᱰᱤᱧ ᱦᱩᱰᱤᱧ ᱫᱟᱨᱮ ᱨᱮ ᱪᱮᱫ ᱞᱮᱠᱟ ᱠᱚ ᱟᱰᱟ ᱟᱠᱟᱫ ᱠᱚᱣᱟ ᱩᱱᱠᱩ᱾ ᱛᱟᱨᱯᱚᱨᱮ ᱫᱟᱨᱮ ᱦᱩᱰᱤᱧ ᱜᱮᱭᱟ ᱪᱮ, ᱵᱟᱠᱷᱟᱱ ᱱᱩᱠᱩ ᱫᱚ ᱦᱩᱱᱟᱹᱝ ᱢᱤᱫᱴᱟᱝ ᱫᱟᱨᱮ᱾ ᱱᱩᱜ ᱱᱩᱭ ᱫᱚ ᱱᱟᱜ ᱛᱟᱵᱚᱱ ᱞᱩᱢᱟᱹᱝ ᱛᱤᱡᱩ ᱠᱟᱱᱟᱭ, ᱧᱮᱞᱮ ᱢᱟ᱾ ᱟᱨ ᱱᱚᱜᱼᱚ ᱱᱚᱣᱟ ᱰᱟᱹᱨ ᱨᱮᱜᱮ ᱟᱨ ᱢᱤᱫᱴᱷᱮᱱ ᱫᱮᱞᱟ ᱱᱟᱜ ᱤᱧ ᱫᱮᱠᱷᱟᱣ ᱟᱯᱮ ᱠᱟᱱᱟ᱾ ᱱᱩᱭ ᱫᱚ ᱛᱚᱞᱚᱜ ᱠᱟᱱᱟᱭ ᱱᱟᱜ ᱱᱟᱣᱟ ᱜᱮ ᱥᱟᱠᱟᱢ ᱨᱮ᱾ ᱱᱩᱜᱼᱩᱭ ᱛᱟᱨᱟ, ᱱᱩᱭ ᱫᱚ ᱱᱟᱣᱟ ᱜᱮ ᱱᱟᱜ ᱮ ᱛᱚᱞᱚᱜ ᱠᱟᱱᱟ᱾ ᱱᱩᱠᱩ ᱫᱚ ᱱᱟᱜ ᱠᱚ ᱛᱚᱞ ᱩᱛᱟᱹᱨ ᱟᱠᱟᱱᱟ᱾ ᱱᱩᱜᱼᱩᱭ ᱧᱮᱞᱮ ᱢᱟ, ᱱᱩᱜᱼᱩ ᱱᱩᱭ ᱟᱨ ᱱᱩᱜᱼᱩ ᱱᱩᱭ ᱱᱟᱜ᱾ ᱱᱩᱜᱼᱩ ᱱᱩᱠᱩ ᱠᱚᱫᱚ ᱠᱚ ᱛᱚᱞ ᱩᱛᱟᱹᱨ ᱟᱠᱟᱱᱟ᱾ ᱟᱨᱦᱚᱸ ᱚᱱᱠᱟᱜᱮ ᱢᱤᱫᱴᱤᱡ ᱫᱟᱨᱮ ᱨᱮ ᱟᱹᱰᱤ ᱜᱟᱱ ᱠᱚ ᱛᱚᱞ ᱟᱠᱟᱱᱟ᱾ ᱱᱩᱠᱩ ᱯᱮ ᱧᱮᱞ ᱫᱟᱲᱮᱭᱟᱠᱚ ᱠᱟᱱ ᱜᱮᱭᱟ ᱛᱚ᱾ ᱟᱨ ᱱᱚᱜᱼᱚ ᱱᱟ ᱜᱚᱰᱟ ᱨᱮ ᱡᱟᱦᱟᱸ ᱛᱤᱱᱟᱹᱜ ᱫᱟᱨᱮ ᱜᱮ ᱦᱮᱱᱟᱜ, ᱟᱹᱰᱤ ᱢᱟᱨᱟᱝ ᱡᱟᱭᱜᱟ ᱛᱮ ᱜᱚᱴᱟ ᱱᱚᱣᱟ ᱠᱚᱨᱮ ᱫᱚ ᱞᱩᱢᱟᱹᱝ ᱜᱮ ᱱᱟᱜ ᱠᱚ ᱟᱰᱟ ᱟᱠᱟᱫ ᱠᱚᱣᱟ᱾ ᱟᱨ ᱱᱚᱰᱮ ᱟᱨ ᱢᱤᱫ ᱦᱚᱲ ᱡᱚᱜᱚᱣᱟᱲᱤ ᱵᱚ ᱧᱟᱢ ᱠᱟᱫᱟ, ᱱᱩᱭ ᱡᱚᱜᱚᱣᱟᱲᱤ ᱥᱟᱞᱟᱜ ᱵᱚ ᱧᱟᱯᱟᱢ ᱠᱟᱛᱮᱫ ᱵᱚ ᱜᱟᱞᱚᱪ ᱵᱚ ᱫᱚᱦᱚ ᱧᱚᱜᱟ᱾ ᱜᱚᱢᱠᱮ ᱡᱚᱦᱟᱨ ᱜᱮ᱾ ᱦᱚᱸ, ᱡᱚᱦᱟᱨ ᱜᱮ᱾ ᱛᱚ ᱱᱚᱰᱮ ᱡᱟᱦᱟᱸ ᱱᱩᱠᱩ ᱞᱩᱢᱟᱹᱝ ᱯᱮ ᱟᱰᱟ ᱟᱠᱟᱫ ᱠᱚᱣᱟ, ᱱᱩᱠᱩ ᱫᱚ ᱛᱤᱱᱟᱹᱜ ᱥᱮᱨᱢᱟ ᱠᱚ ᱦᱩᱭᱱᱟ? ᱱᱩᱠᱩ ᱫᱚ ᱱᱮᱥ ᱜᱮ ᱱᱟᱦᱟᱜ ᱞᱮ ᱟᱲᱟᱜᱮᱫ ᱠᱚᱣᱟ᱾ ᱱᱮᱥ ᱜᱮ? ᱚᱱᱠᱟ ᱫᱚ 45 ᱫᱤᱱ ᱨᱮᱠᱚ ᱛᱚᱞᱚᱜ ᱟᱠᱚ ᱢᱮᱱᱮᱫᱼᱟ᱾ ᱚ, 45 ᱫᱤᱱ ᱨᱮᱠᱚ ᱛᱚᱞᱚᱜᱼᱟ᱾ ᱦᱳᱭ᱾ ᱟᱪᱪᱷᱟ, ᱟᱪᱪᱷᱟ, ᱦᱳᱭ, ᱦᱳᱭ᱾ ᱟᱪᱪᱷᱟ, ᱢᱤᱫᱴᱤᱡ ᱫᱟᱨᱮ ᱨᱮ ᱛᱤᱱᱟᱹᱜ ᱴᱤ ᱯᱮ ᱟᱲᱟᱜᱮᱫ ᱠᱚᱣᱟ? ᱚᱱᱠᱟ ᱫᱚ ᱱᱚᱣᱟ ᱫᱚ ᱫᱟᱨᱮ ᱦᱩᱰᱤᱧ ᱜᱮᱭᱟ ᱪᱮ, ᱵᱟᱠᱷᱟᱡ ᱫᱚ ᱦᱩᱱᱟᱹᱝ ᱟᱹᱰᱤ ᱰᱷᱮᱨ ᱠᱚ ᱟᱲᱟᱜᱚᱜᱼᱟ᱾ ᱦᱳᱭ, ᱦᱳᱭ, ᱦᱳᱭ᱾ ᱚᱱᱟ ᱦᱩᱰᱤᱧ ᱫᱟᱨᱮ ᱦᱤᱥᱟᱹᱵ ᱛᱮ ᱢᱚᱬᱮ ᱛᱩᱨᱩᱭ ᱜᱚᱴᱟᱝ ᱡᱟᱦᱟᱸ ᱞᱮᱠᱟ ᱥᱟᱠᱟᱢ ᱛᱟᱦᱮᱱᱟ᱾ ᱦᱳᱭ᱾ ᱚᱱᱠᱟ᱾ ᱟᱪᱪᱷᱟ, ᱟᱪᱪᱷᱟ᱾ ᱟᱨ ᱰᱷᱮᱨ ᱥᱟᱠᱟᱢ ᱠᱷᱟᱡ ᱫᱚ ᱰᱷᱮᱨ ᱛᱤᱡᱩ ᱠᱚ ᱟᱲᱟᱜᱚᱜᱼᱟ᱾ ᱟᱪᱪᱷᱟ, ᱟᱨ ᱠᱚᱢ ᱟᱪᱪᱷᱟ᱾ ᱥᱟᱠᱟᱢ ᱠᱷᱟᱡ ᱫᱚ ᱠᱚᱢ ᱛᱤᱡᱩ᱾ ᱦᱳᱭ᱾ ᱟᱫᱚ ᱟᱹᱞᱤᱧ ᱢᱟᱞᱤᱧ ᱵᱟᱲᱟᱭ ᱛᱟᱦᱮᱸᱫ ᱞᱩᱢᱟᱹᱝ ᱫᱚ ᱯᱟᱹᱛᱱᱤ ᱠᱷᱚᱱ ᱠᱚ ᱞᱩᱢᱟᱹᱝ ᱠᱚ ᱛᱚᱞᱚᱜᱼᱟ᱾ ᱛᱚ ᱱᱚᱰᱮ ᱢᱟ ᱛᱤᱡᱩ ᱞᱤᱧ ᱧᱮᱞᱮᱫ ᱠᱚᱣᱟ, ᱮᱱᱠᱷᱟᱱ ᱱᱚᱣᱟ ᱫᱚ ᱱᱟᱜ ᱚᱠᱟ ᱞᱮᱠᱟ? ᱱᱚᱣᱟ ᱫᱚ ᱢᱟᱱᱮ ᱵᱤᱞᱤ ᱜᱮ ᱦᱮᱡ ᱞᱮᱱᱟ᱾ ᱚ ᱦᱚᱸ, ᱢᱟᱱᱮ ᱩᱱᱠᱩ ᱯᱟᱹᱛᱱᱤᱭᱟᱜ ᱵᱤᱞᱤ ᱦᱮᱡ ᱞᱮᱱᱟ᱾ ᱦᱳᱭ᱾ ᱟᱪᱪᱷᱟ᱾ ᱟᱨ ᱚᱱᱟ ᱵᱤᱞᱤ ᱟᱞᱮ ᱞᱮ ᱤᱭᱟᱹ ᱠᱮᱜᱼᱟ, ᱚᱸᱰᱮ ᱠᱷᱚᱱ ᱠᱚ ᱦᱚᱯᱚᱱ ᱮᱱᱟ᱾ ᱚ ᱦᱚᱸ᱾ ᱚᱸᱰᱮ ᱰᱷᱟᱹᱨᱣᱟᱹᱜ ᱞᱮ ᱫᱚᱦᱚᱣᱟᱫ ᱠᱚᱣᱟ᱾ ᱦᱳᱭ, ᱦᱳᱭ᱾ ᱰᱷᱟᱹᱨᱣᱟᱹᱜ ᱫᱚᱦᱚ ᱠᱟᱛᱮ ᱛᱟᱭᱚᱢ ᱫᱟᱨᱮ ᱨᱮᱞᱮ ᱩᱪᱟᱹᱲ ᱠᱮᱫ ᱠᱚᱣᱟ᱾ ᱦᱳᱭ᱾ ᱟᱨ ᱚᱸᱰᱮ ᱠᱷᱚᱱ ᱱᱚᱜᱼᱚᱭ ᱱᱚᱝᱠᱟ ᱠᱚ ᱡᱚᱢᱮᱜᱼᱟ ᱥᱟᱠᱟᱢ ᱠᱚ, ᱡᱚᱢ ᱠᱟᱛᱮ ᱞᱮ ᱥᱮᱬᱟ ᱠᱮᱫ ᱠᱚᱣᱟ᱾ ᱥᱮᱬᱟ ᱠᱟᱛᱮ ᱱᱚᱜᱼᱚᱭ ᱛᱚᱞ ᱠᱚ ᱮᱦᱚᱵ ᱮᱱᱟ ᱱᱟᱦᱟᱜ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱱᱩᱠᱩ ᱞᱩᱢᱟᱹᱝ ᱛᱚᱞ ᱯᱩᱨᱟᱹᱣ ᱫᱷᱟᱹᱨᱤᱡ ᱛᱮ ᱛᱤᱱᱟᱹᱜ ᱫᱤᱱ ᱜᱟᱱ ᱞᱟᱜᱟᱜᱼᱟ? ᱚᱱᱠᱟ ᱢᱟ 45 ᱫᱤᱱ ᱠᱚ ᱢᱮᱱᱮᱜᱼᱟ᱾ 45 ᱫᱤᱱ? ᱦᱳᱭ᱾ ᱟᱪᱪᱷᱟ, ᱟᱪᱪᱷᱟ, ᱦᱳᱭ, ᱦᱳᱭ᱾ ᱟᱪᱪᱷᱟ, ᱛᱚᱞ ᱦᱩᱭ ᱞᱮᱱᱠᱷᱟᱱ ᱠᱚ ᱱᱩᱠᱩ ᱫᱚ ᱚᱠᱟ ᱨᱮᱯᱮ ᱟᱹᱠᱷᱨᱤᱧ ᱠᱚᱣᱟ ᱪᱮ ᱢᱟᱱᱮ ᱥᱚᱨᱠᱟᱨ ᱜᱮ ᱤᱫᱤ ᱠᱚᱣᱟᱭ? ᱵᱟᱝ, ᱥᱚᱨᱠᱟᱨ ᱜᱮ ᱱᱟᱦᱟᱜ ᱤᱫᱤ ᱠᱚᱣᱟ᱾ ᱥᱚᱨᱠᱟᱨ ᱜᱮ ᱤᱫᱤ ᱠᱚᱣᱟᱭ? ᱦᱳᱭ᱾ ᱟᱪᱪᱷᱟ, ᱟᱪᱪᱷᱟ, ᱦᱳᱭ, ᱦᱳᱭ᱾ ᱟᱨ ᱱᱚᱰᱮ ᱱᱩᱱᱟᱹᱜ ᱢᱟᱨᱟᱝ ᱡᱟᱭᱜᱟ, ᱱᱚᱜᱼᱚᱭ ᱵᱚ ᱧᱮᱞᱮᱫ ᱜᱮᱭᱟ, ᱱᱩᱱᱟᱹᱜ ᱢᱟᱨᱟᱝ ᱡᱟᱭᱜᱟ ᱨᱮ ᱢᱟᱱᱮ ᱨᱚᱦᱚᱭ ᱟᱠᱟᱱᱟ ᱫᱟᱨᱮ ᱟᱨ ᱞᱩᱢᱟᱹᱝ ᱠᱚ ᱟᱰᱟ ᱟᱠᱟᱱᱟ᱾ ᱛᱚ ᱱᱚᱣᱟ ᱞᱩᱢᱟᱹᱝ ᱤᱭᱟᱹ ᱨᱮ ᱢᱟᱱᱮ ᱡᱟᱦᱟᱸ ᱛᱤᱱᱟᱹᱜ ᱛᱤᱡᱩ ᱠᱚ ᱟᱲᱟᱜ ᱟᱠᱟᱱᱟ, ᱢᱟᱱᱮ 45 ᱫᱤᱱ ᱵᱷᱤᱛᱨᱤ ᱨᱮ ᱛᱚ ᱠᱚ ᱛᱚᱞ ᱦᱩᱭᱩᱜᱼᱟ ᱱᱟᱜ᱾ ᱦᱳᱭ᱾ ᱟᱪᱪᱷᱟ, ᱟᱪᱪᱷᱟ, ᱦᱳᱭ, ᱦᱳᱭ᱾ ᱦᱚᱸ, ᱴᱷᱤᱠ ᱜᱮᱭᱟ, ᱛᱚᱵᱮ ᱟᱹᱵᱤᱱ ᱥᱟᱞᱟᱜ ᱡᱟᱦᱳᱠ ᱜᱟᱞᱚᱪ ᱫᱚᱦᱚ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱢᱟ ᱮᱱᱠᱷᱟᱱ ᱢᱩᱪᱟᱹᱫ ᱨᱮ ᱡᱚᱦᱟᱨ᱾ ᱱᱚᱜᱼᱚ ᱱᱟ ᱫᱚ ᱱᱟᱜ ᱚᱱᱟ ᱥᱟᱭᱤᱱ ᱵᱳᱨᱰ ᱠᱟᱱᱟ ᱛᱟᱵᱚᱱ, ᱡᱟᱦᱟᱸ ᱨᱮ ᱱᱚᱜᱼᱚᱭ ᱞᱩᱢᱟᱹᱝ ᱯᱟᱹᱛᱱᱤ ᱱᱟᱜ ᱠᱚ ᱟᱲᱟᱜ ᱟᱠᱟᱫ ᱠᱚᱣᱟ, ᱚᱱᱟ ᱨᱮᱭᱟᱜ ᱥᱟᱭᱤᱱ ᱵᱳᱨᱰ ᱧᱮᱞ ᱢᱟ᱾ ᱱᱩᱠᱤᱱ ᱡᱟᱦᱟᱸ ᱵᱚᱱ ᱧᱮᱞ ᱧᱟᱢᱮᱫ ᱠᱤᱱᱟ, ᱱᱩᱠᱤᱱ ᱫᱚ ᱱᱟᱜ ᱡᱚᱲ ᱛᱮ ᱱᱩᱠᱤᱱ ᱠᱤᱱ ᱛᱚᱞ ᱟᱠᱟᱱᱟ᱾ ᱱᱚᱣᱟ ᱫᱟᱨᱮ ᱨᱮᱦᱚᱸ ᱟᱹᱰᱤ ᱜᱟᱱ ᱠᱚ ᱛᱚᱞ ᱟᱠᱟᱱᱟ᱾ ᱱᱚᱛᱮ ᱧᱮᱞ ᱠᱚᱵᱮᱱ, ᱱᱚᱜᱼᱚ ᱱᱟ ᱥᱟᱠᱟᱢ ᱡᱟᱦᱟᱱᱟᱜ ᱤᱭᱟᱹᱜ ᱠᱟᱱᱟ, ᱚᱸᱰᱮ ᱫᱚ ᱱᱟᱜ ᱱᱩᱠᱩ ᱠᱚ ᱛᱚᱞ ᱟᱠᱟᱱᱟ ᱞᱩᱢᱟᱹᱝ ᱜᱮ᱾ ᱟᱨ ᱱᱚᱜᱼᱚ ᱱᱟ ᱪᱮᱛᱟᱱ ᱫᱟᱨᱮ ᱨᱮᱦᱚᱸ ᱧᱮᱞ ᱠᱚᱯᱮ᱾ ᱦᱚᱯᱚᱱ ᱫᱟᱨᱮ ᱨᱮ ᱧᱮᱞ ᱠᱚᱢ᱾ ᱱᱩᱠᱩ ᱱᱚᱣᱟ ᱠᱚᱨᱮ ᱯᱮ ᱧᱮᱞ ᱧᱟᱢ ᱫᱟᱲᱮᱭᱟᱠᱚ ᱠᱟᱱ ᱜᱮᱭᱟ, ᱱᱚᱜᱼᱚ ᱱᱟ ᱰᱟᱹᱨ ᱠᱚᱨᱮ ᱱᱩᱠᱩ ᱪᱮᱫ ᱞᱮᱠᱟ ᱠᱚ ᱛᱚᱞ ᱟᱠᱟᱱᱟ ᱞᱩᱢᱟᱹᱝ᱾ ᱟᱨ ᱩᱱᱠᱩ ᱚᱱᱟ ᱠᱚᱨᱮ ᱫᱟᱨᱮ ᱫᱚ ᱦᱩᱰᱤᱧ ᱦᱩᱰᱤᱧ ᱜᱮᱭᱟ, ᱵᱟᱹᱠᱷᱤᱨ ᱛᱚᱞ ᱟᱠᱟᱱᱟ ᱠᱚ ᱢᱤᱫᱴᱤᱡ ᱫᱟᱨᱮ ᱨᱮ 10ᱴᱤ ᱦᱚᱸᱠᱚ ᱛᱚᱞ ᱟᱠᱟᱱᱟ᱾ ᱩᱱᱤ ᱛᱟᱨᱟ ᱛᱤᱡᱩ, ᱦᱟᱹᱱᱤ, ᱦᱟᱹᱱᱤ, ᱦᱟᱹᱱᱤ ᱛᱤᱡᱩ᱾ ᱠᱟᱱᱟ, ᱱᱩᱭ ᱫᱚ ᱛᱤᱡᱩ ᱠᱟᱱᱟᱭ, ᱞᱩᱢᱟᱹᱝ ᱯᱟᱹᱛᱤ ᱛᱤᱡᱩ᱾ ᱱᱩᱜᱼᱩᱭ ᱛᱟᱨᱟ᱾ ᱟᱨ ᱱᱚᱜᱼᱚ ᱦᱩᱰᱤᱧ ᱦᱩᱰᱤᱧ ᱫᱟᱨᱮ ᱱᱟᱜ, ᱱᱚᱣᱟ ᱦᱩᱰᱤᱧ ᱦᱩᱰᱤᱧ ᱫᱟᱨᱮ ᱨᱮᱦᱚᱸ ᱧᱮᱞ ᱵᱮ, ᱱᱚᱜᱼᱚᱭ ᱛᱤᱱᱟᱹᱜ ᱠᱚ ᱛᱚᱞ ᱟᱠᱟᱱᱟ ᱱᱩᱠᱩ ᱯᱩᱸᱰ ᱜᱮ ᱱᱟᱜ, ᱧᱮᱞ ᱠᱚ, ᱱᱩᱠᱩ ᱫᱚ ᱞᱩᱢᱟᱹᱝ ᱠᱚ ᱛᱚᱞ ᱟᱠᱟᱱᱟ᱾ ᱱᱚᱣᱟ ᱫᱟᱨᱮ ᱨᱮ ᱡᱟᱦᱟᱸ ᱵᱚ ᱧᱮᱞ ᱞᱮᱫ ᱠᱚᱣᱟ ᱱᱩᱠᱩ, ᱱᱚᱰᱮᱱᱟᱜ ᱧᱮᱞ ᱠᱚᱯᱮ ᱱᱩᱠᱩ ᱠᱚ, ᱱᱩᱠᱩ ᱫᱚᱠᱚ ᱯᱩᱨᱟᱹᱯᱩᱨᱤ ᱠᱚ ᱛᱚᱞ ᱩᱛᱟᱹᱨ ᱟᱠᱟᱱᱟ ᱛᱟᱵᱚᱱ᱾ ᱱᱩᱠᱩ ᱟᱹᱰᱤᱜᱟᱱ, ᱢᱤᱫᱴᱤᱡ ᱫᱟᱨᱮ ᱨᱮ ᱠᱚᱢ ᱥᱮ ᱠᱚᱢ ᱢᱟᱨᱟᱝ ᱫᱷᱟᱨᱟ ᱫᱟᱨᱮ, ᱠᱤᱪᱷᱤ ᱢᱟᱨᱟᱝ ᱫᱷᱟᱨᱟ ᱫᱟᱨᱮ ᱫᱚ 10ᱴᱤ ᱦᱚᱸᱠᱚ ᱛᱚᱞ ᱟᱠᱟᱱᱟ᱾ ᱱᱚᱜᱼᱚ ᱱᱚᱣᱟ ᱠᱚᱨᱮ ᱱᱩᱠᱩ ᱧᱮᱞ ᱠᱚᱯᱮ ᱛᱟᱵᱚᱱ, ᱩᱱᱠᱩ ᱚᱱᱟ ᱫᱟᱨᱮ ᱠᱚᱨᱮ ᱪᱮᱫ ᱞᱮᱠᱟ ᱠᱚ ᱛᱚᱞ ᱟᱠᱟᱱᱟ᱾ ᱡᱟᱦᱟᱱᱟᱜ ᱚᱱᱟ ᱥᱟᱠᱟᱢ ᱠᱚᱠᱚ ᱡᱚᱢ ᱪᱟᱵᱟ ᱟᱠᱟᱫ, ᱱᱩᱠᱩ ᱫᱚ ᱛᱤᱡᱩ ᱜᱮ ᱱᱟᱜ ᱠᱚ ᱡᱚᱢ ᱪᱟᱵᱟ ᱟᱠᱟᱫ, ᱞᱩᱢᱟᱹᱝ ᱛᱤᱡᱩ᱾ ᱟᱨ ᱱᱩᱠᱩ ᱫᱚ ᱱᱚᱣᱟ ᱫᱟᱨᱮ ᱨᱮᱜᱮ ᱠᱚ ᱛᱚᱞᱚᱜ ᱠᱟᱱᱟ, ᱧᱮᱞᱮᱫ ᱠᱚᱜᱮᱭᱟ ᱯᱮ᱾ ᱟᱨ ᱱᱚᱜᱼᱚ ᱱᱟ ᱡᱟᱦᱟᱸ ᱚᱲᱟᱜ ᱵᱚ ᱧᱮᱞᱮᱫᱼᱟ, ᱱᱚᱣᱟ ᱫᱚ ᱱᱟᱜ ᱱᱩᱠᱩ, ᱱᱚᱜᱼᱚ ᱱᱟ ᱚᱲᱟᱜ ᱡᱟᱦᱟᱸ ᱵᱚ ᱧᱮᱞᱮᱫᱼᱟ, ᱱᱚᱣᱟ ᱫᱚ ᱱᱟᱜ ᱱᱩᱠᱩ ᱡᱚᱜᱩᱣᱟᱲᱤ ᱛᱮᱠᱚ ᱚᱲᱟᱜ ᱠᱟᱱᱟ ᱱᱚᱜᱼᱚ ᱱᱟ ᱠᱚᱫᱚ᱾ ᱱᱩᱜ ᱱᱩᱭ ᱡᱟᱦᱟᱸ ᱧᱮᱞᱮ ᱠᱟᱱᱟ ᱵᱚᱱ, ᱱᱩᱭ ᱞᱩᱢᱟᱹᱝ ᱛᱤᱡᱩ, ᱧᱮᱞᱮᱯᱮ, ᱱᱩᱭ ᱱᱤᱡ ᱥᱟᱵ ᱧᱚᱜᱮ ᱠᱟᱱᱟ ᱪᱮᱫ ᱞᱮᱠᱟ, ᱱᱚᱜᱼᱚᱭ ᱱᱚᱜᱼᱚ ᱱᱚᱝᱠᱟ᱾ ᱡᱟᱭᱦᱳᱠ, ᱱᱚᱜᱼᱚ ᱱᱟ ᱩᱱᱟᱹᱜ ᱢᱟᱨᱟᱝ ᱜᱚᱰᱟ, ᱱᱚᱰᱮ ᱫᱚ ᱯᱟᱞᱮ ᱵᱟᱝ ᱵᱟᱝ ᱛᱮ 15 ᱮᱠᱚᱨ, 20 ᱮᱠᱚᱨ ᱡᱟᱭᱜᱟ ᱨᱮ ᱱᱚᱰᱮ ᱫᱚ ᱞᱩᱢᱟᱹᱝ ᱠᱚ ᱪᱟᱥ ᱟᱠᱟᱫ ᱠᱚᱣᱟ᱾ ᱢᱟ ᱮᱱᱠᱷᱟᱱ ᱛᱮᱦᱮᱧᱟᱜ ᱵᱷᱞᱚᱜ ᱵᱷᱤᱰᱤᱭᱳ ᱫᱚ ᱱᱚᱰᱮ ᱜᱮᱵᱚ ᱢᱩᱪᱟᱹᱫ ᱠᱟᱜ ᱠᱟᱱᱟ᱾